ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱫᱚ ᱦᱟᱸᱜ ᱥᱚᱱᱰᱮ ᱛᱮᱞᱟ ᱵᱷᱤᱰᱤᱭᱳ ᱠᱟᱱᱟ᱾ ᱦᱳᱭ᱾ ᱟᱨ ᱵᱟᱨ ᱦᱚᱲ ᱜᱮ ᱦᱟᱸᱜ ᱢᱮᱱᱟᱜ ᱞᱤᱧᱟ᱾ ᱟᱨ ᱢᱤᱫ ᱦᱚᱲ ᱫᱚ ᱦᱟᱸᱜ ᱢᱮᱱᱟᱭ ᱫᱚ ᱢᱮᱱᱟᱭᱟ ᱥᱩᱨ ᱨᱮᱜᱮ, ᱩᱱᱤ ᱫᱚ ᱦᱟᱸᱜ ᱵᱟᱭ ᱧᱮᱞᱚᱜ ᱠᱟᱱᱟᱭ ᱱᱤᱛᱚᱜ ᱫᱚ᱾ ᱱᱚᱰᱮ ᱜᱮ ᱦᱟᱸᱜ ᱢᱤᱫᱴᱟᱝ ᱮ ᱫᱩᱲᱩᱵ ᱟᱠᱟᱱ ᱛᱟᱵᱚᱱᱟᱭ, ᱱᱚᱜᱼᱚᱭ ᱱᱚᱣᱟ ᱥᱟᱥᱟᱝ ᱜᱟᱢᱪᱷᱟ ᱛᱮ ᱯᱚᱴᱚᱢ ᱟᱠᱟᱱᱟᱭ᱾ ᱪᱮᱫ ᱢᱚᱱᱮ ᱛᱮ ᱛᱟᱨ ᱦᱟᱸᱜ ᱮ ᱯᱚᱴᱚᱢ ᱟᱠᱟᱱᱟ, ᱩᱱᱤ ᱛᱟᱦᱮᱸ ᱦᱟᱛᱟᱲᱚᱜᱼᱟ᱾ ᱩᱱᱤ ᱦᱟᱸᱜ ᱮ ᱠᱚᱭᱚᱜᱟᱭ ᱡᱩᱫᱤ ᱠᱟᱛᱷᱟ ᱠᱷᱟᱨᱟᱯᱚᱜᱼᱟ᱾ ᱦᱮᱸ, ᱦᱮᱸ᱾ ᱩᱴᱩᱢ ᱩᱴᱩᱵᱚᱜ ᱠᱟᱱᱟᱭ᱾ ᱟᱪᱪᱷᱟ, ᱠᱚᱢᱮᱱᱴ ᱥᱮᱱ ᱵᱚᱱ ᱥᱮᱱᱚᱜᱼᱟ᱾ ᱱᱚᱣᱟ ᱫᱚ ᱦᱟᱸᱜ 107 ᱮᱯᱤᱥᱳᱰ ᱠᱟᱱᱟ ᱪᱮᱫ ᱪᱚ᱾ 7 ᱥᱮ 8? ᱦᱮᱸ, 108, 108 ᱮᱯᱤᱥᱳᱰ ᱦᱟᱸᱜ᱾ ᱟᱪᱪᱷᱟ, ᱨᱮᱱᱴᱟ ᱫᱟᱫᱟ ᱟᱨ ᱦᱤᱞᱤ ᱟᱨ ᱵᱤᱴᱤ, ᱛᱤᱥ ᱵᱚ ᱧᱟᱯᱟᱢᱟ ᱟᱞᱮ ᱵᱚᱭᱥᱤᱝᱜᱟ ᱨᱮ? ᱱᱚᱛᱮ ᱦᱚᱸ ᱦᱤᱡᱩᱜ ᱛᱟᱵᱚᱱ ᱵᱤᱱ, ᱧᱟᱯᱟᱢ ᱦᱩᱭᱩᱜᱼᱟ᱾ ᱵᱷᱤᱰᱤᱭᱳ ᱨᱮᱢᱟ ᱰᱮᱞᱤ ᱵᱚᱱ ᱧᱟᱯᱟᱢ ᱠᱟᱱᱟ, ᱨᱤᱯᱞᱟᱭ ᱨᱮ ᱞᱮᱠᱟ ᱧᱟᱯᱟᱢ ᱢᱟ ᱦᱩᱛ ᱠᱟᱱᱟ᱾ ᱟᱪᱪᱷᱟ, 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 ᱢᱟᱱᱮ ᱧᱟᱯᱟᱢ ᱥᱟᱱᱟᱭᱮᱫ ᱠᱤᱱᱟ ᱱᱩᱠᱤᱱ ᱫᱚ ᱦᱟᱸᱜ, ᱵᱚᱭᱥᱤᱝᱜᱟ ᱥᱮᱫ ᱨᱮᱱ᱾ ᱵᱚᱭᱥᱤᱝᱜᱟ ᱫᱚ ᱟᱵᱚ ᱱᱚᱜᱼᱚ ᱱᱚᱣᱟ ᱯᱟᱠᱷᱟᱯᱟᱠᱷᱤ ᱫᱷᱟᱨᱟ ᱜᱮᱭᱟ᱾ ᱤᱱᱟᱹ 25-30 ᱠᱤᱞᱳᱢᱤᱴᱟᱨ ᱜᱟᱱ ᱦᱩᱭᱩᱜᱼᱟ᱾ ᱟᱫᱚ ᱵᱷᱤᱰᱤᱭᱳ ᱨᱮᱢᱟ ᱫᱤᱱ ᱜᱮ ᱦᱟᱸᱜ ᱧᱟᱯᱟᱢ ᱦᱩᱭᱩᱜ ᱠᱟᱱᱟ ᱠᱤᱱ ᱞᱟᱹᱭᱮᱜᱼᱟ᱾ ᱴᱷᱤᱠ ᱜᱮᱭᱟ, ᱟᱨ ᱪᱟᱞᱟᱣ ᱦᱩᱭᱩᱜᱼᱟ ᱦᱟᱸᱜ ᱛᱚᱵᱮ᱾ ᱟᱨ ᱫᱩᱞᱟᱹᱨᱤ ᱦᱮᱢᱵᱨᱚᱢ ᱱᱚᱰᱮ ᱟᱹᱰᱤ ᱟᱹᱰᱤ ᱥᱟᱨᱦᱟᱣ ᱫᱟᱫᱟ ᱟᱨ ᱵᱟᱹᱵᱩ, ᱟᱹᱰᱤ ᱟᱹᱰᱤ ᱥᱟᱨᱦᱟᱣ᱾ ᱠᱚᱞᱭᱟᱱ ᱢᱩᱨᱢᱩ, ᱟᱹᱵᱤᱱᱟᱜ ᱥᱚᱸᱰᱮ ᱛᱮᱞᱟ ᱵᱷᱤᱰᱤᱭᱳ ᱧᱮᱞ ᱢᱟᱨᱟᱝ ᱵᱤᱴᱤ, I love you ᱵᱤᱴᱤ, ᱟᱹᱰᱤ ᱟᱹᱰᱤ ᱥᱟᱨᱦᱟᱣ᱾ ᱟᱹᱰᱤ ᱡᱳᱨᱮ ᱦᱚᱭ ᱠᱮᱫ ᱫᱚ᱾ ᱦᱳᱭ, ᱵᱟᱯᱟ᱾ ᱦᱳᱭ ᱛᱮᱜᱮ ᱱᱚᱣᱟ ᱠᱚ ᱞᱟᱲᱟᱜ ᱦᱳᱭ, ᱦᱳᱭ ᱛᱮᱜᱮ ᱞᱟᱲᱟᱜ ᱠᱟᱱᱟ᱾ ᱪᱤᱞᱤ ᱩᱭᱩᱝᱮᱜᱼᱟᱭ ᱵᱷᱤᱛᱤᱨ ᱥᱮᱫ ᱠᱷᱚᱱ? ᱟᱪᱪᱷᱟ, ᱡᱤᱛᱞᱟᱹᱭ ᱴᱩᱰᱩ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱠᱩᱲᱤᱭᱟᱹ ᱯᱚᱸᱰᱟ, ᱟᱹᱰᱤ ᱱᱟᱯᱟᱭ ᱜᱮ ᱫᱟᱫᱟ, ᱤᱧ ᱜᱮ ᱫᱷᱟᱱᱵᱟᱫᱽ ᱡᱷᱟᱲᱠᱷᱚᱸᱰ ᱠᱷᱚᱱ, ᱤᱧ ᱜᱮ ᱵᱟᱥᱩᱫᱮᱵ ᱥᱚᱨᱮᱱ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱯᱟᱹᱨᱥᱤ ᱥᱤᱧ ᱪᱟᱸᱫᱚ ᱚᱯᱷᱤᱥᱤᱭᱟᱞ, ᱯᱟᱹᱨᱥᱤ ᱥᱤᱧ ᱪᱟᱸᱫᱚ ᱚᱯᱷᱤᱥᱤᱭᱟᱞ, ᱵᱤᱴᱤ ᱟᱹᱰᱤ ᱡᱷᱟᱠᱟᱥ ᱜᱮ, ᱡᱚᱦᱟᱨ ᱜᱮ, ᱞᱟᱭᱤᱠ ᱛᱟᱢ᱾ ᱟᱹᱰᱤ ᱟᱹᱰᱤ ᱥᱟᱨᱦᱟᱣ᱾ ᱞᱟᱭᱤᱠ ᱠᱟᱜ ᱴᱟᱴᱟ ᱢᱩᱨᱢᱩ ᱵᱞᱚᱜᱥ, ᱟᱹᱰᱤ ᱵᱮᱥᱴ᱾ ᱟᱹᱰᱤ ᱟᱹᱰᱤ ᱥᱟᱨᱦᱟᱣ᱾ ᱨᱮᱸᱜᱮᱡ ᱠᱚᱲᱟ, ᱟᱹᱰᱤ, ᱛᱤᱥᱚᱜ ᱵᱤᱱ ᱧᱟᱯᱟᱢ ᱞᱟᱹᱭ ᱵᱤᱱ, ᱟᱨ ᱛᱤᱥᱚᱜ ᱵᱤᱱ ᱧᱟᱯᱟᱢ ᱞᱟᱹᱭ ᱵᱤᱱ᱾ ᱟᱪᱪᱷᱟ, ᱱᱩᱠᱤᱱ ᱦᱚᱸ ᱧᱟᱯᱟᱢ ᱰᱤᱯᱟᱨᱴᱢᱮᱱᱴ ᱵᱟᱞᱟ ᱠᱟᱱᱟ ᱠᱤᱱ᱾ ᱨᱮᱸᱜᱮᱡ ᱠᱚᱲᱟ, ᱧᱟᱯᱟᱢ ᱦᱩᱭᱩᱜᱼᱟ᱾ ᱟᱫᱚ ᱧᱟᱯᱟᱢ ᱫᱚ ᱟᱫᱚ ᱚᱱᱠᱟ ᱫᱚ ᱦᱟᱸᱜ ᱴᱟᱴᱠᱟ ᱫᱚ ᱚᱠᱟᱨᱮᱢ ᱧᱟᱯᱟᱢᱟ, ᱱᱚᱛᱮ ᱟᱞᱮ ᱚᱲᱟᱜ ᱥᱮᱫ ᱨᱮ᱾ ᱦᱳᱭ᱾ ᱟᱨ ᱚᱱᱠᱟ ᱢᱟ ᱵᱟᱡᱟᱨ ᱠᱚᱢᱟ ᱡᱟᱦᱟᱸ ᱛᱤᱥ ᱠᱚᱨᱮ ᱪᱟᱞᱟᱣ ᱵᱟᱲᱟ ᱦᱩᱭᱩᱜ ᱠᱟᱱᱟ᱾ ᱞᱟᱠᱷᱟᱱ ᱴᱩᱰᱩ, ᱱᱟᱭᱤᱥ᱾ ᱥᱚᱝᱠᱚᱨ ᱦᱟᱸᱥᱫᱟ, ᱵᱮᱥ ᱫᱟ ᱟᱨ ᱦᱤᱞᱤ ᱵᱤᱴᱤ ᱥᱟᱸᱰᱮ ᱛᱟᱞᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱚᱦᱟᱨ ᱜᱮ ᱫᱟᱫᱟ᱾ ᱱᱚᱣᱟ ᱫᱚ ᱦᱟᱸᱜ ᱥᱚᱛᱟᱵᱫᱤ ᱴᱩᱰᱩ, ᱥᱚᱛᱟᱵᱫᱤ ᱴᱩᱰᱩ᱾ ᱟᱪᱪᱷᱟ, ᱥᱤᱵᱞᱟᱞ ᱦᱮᱢᱵᱨᱚᱢ, ᱡᱟᱢᱛᱟᱲᱟ ᱡᱷᱟᱲᱠᱷᱚᱸᱰ ᱟᱹᱛᱩ, ᱵᱚᱨᱥᱟ ᱠᱩᱸᱰᱮ ᱠᱷᱚᱱ ᱥᱤᱵᱞᱟᱞ ᱦᱮᱢᱵᱨᱚᱢ, ᱵᱟᱫᱩ ᱫᱟ ᱥᱩᱨᱩᱵᱟᱹᱞᱤ ᱠᱚᱢᱮᱰᱤ ᱟᱹᱰᱤ ᱱᱟᱯᱟᱭ ᱜᱮ ᱡᱷᱟᱠᱟᱥ ᱦᱩᱭ ᱟᱠᱟᱱᱟ᱾ ᱟᱹᱰᱤ ᱚᱱᱛᱚᱨ ᱢᱚᱱᱮ ᱠᱷᱚᱱ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱩᱨᱩᱵᱟᱹᱞᱤ ᱠᱚᱢᱮᱰᱤ ᱠᱤᱱ ᱧᱮᱞ ᱠᱮᱫ ᱛᱮ ᱠᱩᱥᱤ ᱠᱤᱱ ᱵᱩᱡᱷᱟᱹᱣ ᱠᱟᱜᱼᱟ ᱩᱱᱠᱤᱱ᱾ ᱛᱚ ᱴᱷᱤᱠ, ᱟᱹᱰᱤ ᱟᱹᱰᱤ ᱥᱟᱨᱦᱟᱣ᱾ ᱚᱱᱠᱟ ᱜᱮ ᱠᱩᱥᱤᱭᱟᱜ ᱛᱟᱵᱚᱱ ᱯᱮ᱾ ᱠᱤᱥᱠᱩ ᱵᱟᱹᱵᱩ ᱚᱯᱷᱤᱥᱤᱭᱟᱞ ᱵᱨᱟᱫᱟᱨ ᱟᱨ ᱦᱤᱞᱤ, ᱚᱱᱟ ᱥᱟᱶᱛᱮ ᱵᱤᱴᱤ ᱦᱚᱸ, ᱟᱯᱮ ᱡᱚᱛᱚ ᱠᱚ ᱤᱧ ᱥᱟᱹᱜᱩᱱ ᱥᱟᱠᱨᱟᱛ᱾ ᱟᱨ ᱥᱟᱠᱨᱟᱛ ᱪᱮᱫ ᱞᱮᱠᱟ ᱡᱤᱞ ᱠᱚᱯᱮ ᱟᱹᱜᱩᱭᱮᱫᱼᱟ ᱪᱮ ᱵᱟᱝᱟ, ᱯᱟᱨᱟᱵᱽ ᱠᱚ ᱦᱚᱸ ᱥᱚᱸᱰᱮ ᱛᱟᱞᱟ ᱨᱮ ᱞᱟᱹᱭ ᱵᱤᱱ ᱜᱮ᱾ ᱡᱚᱦᱟᱨ ᱜᱮ᱾ ᱡᱷᱟᱲᱠᱷᱚᱸᱰ ᱠᱷᱚᱱ ᱵᱟᱹᱵᱩ ᱢᱚᱫᱚᱱ ᱠᱤᱥᱠᱩ, ᱡᱷᱟᱲᱠᱷᱚᱸᱰ ᱠᱷᱚᱱ ᱵᱟᱹᱵᱩ ᱢᱚᱫᱚᱱ ᱠᱤᱥᱠᱩ ᱛᱟᱹᱠᱤᱱ ᱠᱤᱱ ᱞᱟᱹᱭ ᱠᱟᱜᱼᱟ᱾ ᱩᱯᱷ, ᱵᱟᱯᱟ, ᱟᱢ ᱫᱚ ᱟᱢ ᱢᱟᱢ ᱯᱚᱴᱚᱢ ᱞᱮᱱᱟ, ᱟᱨᱦᱚᱸ ᱪᱮᱫᱟᱜ ᱮᱢ ᱠᱚᱭᱚᱜ ᱠᱮᱜᱼᱟ? ᱡᱷᱟᱲᱠᱷᱚᱸᱰ ᱠᱷᱚᱱ ᱢᱚᱫᱚᱱ ᱠᱤᱥᱠᱩ ᱛᱟᱹᱠᱤᱱ ᱟᱹᱰᱤ ᱟᱹᱰᱤ ᱥᱟᱨᱦᱟᱣ᱾ ᱥᱟᱠᱨᱟᱛ ᱠᱚᱢᱟ ᱪᱟᱵᱟᱭᱮᱱᱟ ᱟᱹᱰᱤ ᱱᱟᱯᱟᱭ ᱛᱮᱜᱮ, ᱟᱨ ᱜᱟᱹᱲᱤ ᱟᱥᱮᱱ ᱠᱚ ᱡᱚᱛᱚᱱᱟᱜ ᱜᱮ ᱴᱷᱤᱠ ᱴᱷᱟᱠ, ᱡᱟᱦᱟᱸ ᱵᱷᱟᱹᱵᱤ ᱦᱩᱭᱩᱜ ᱠᱟᱱ ᱛᱟᱦᱮᱸᱜᱼᱟ, ᱥᱟᱠᱨᱟᱛ ᱵᱟᱝ ᱮᱴᱮᱱᱚᱜᱼᱟ, ᱦᱟᱱᱛᱮ ᱨᱤᱧ ᱛᱟᱦᱮᱱᱟ, ᱵᱟᱹᱧ ᱛᱟᱦᱮᱸ ᱫᱟᱲᱮᱭᱟᱜᱼᱟ, ᱩᱴᱷᱟᱹᱣ ᱦᱮᱡ ᱮᱱᱟᱹᱧ, ᱪᱷᱩᱴᱤ ᱛᱟᱦᱮᱸ ᱠᱟᱱᱟ, ᱵᱟᱨᱥᱤᱧ ᱪᱷᱩᱴᱤ᱾ ᱟᱫᱚᱧ ᱩᱴᱷᱟᱹᱣ ᱦᱮᱡ ᱮᱱᱛᱮ ᱦᱮᱡ ᱠᱟᱛᱮᱫ ᱡᱮᱦᱩ ᱮᱱᱡᱚᱭ ᱵᱟᱲᱟ ᱦᱩᱭᱱᱟ, ᱢᱟᱱᱟᱣ ᱵᱟᱲᱟ ᱦᱩᱭᱱᱟ, ᱡᱚᱛᱚ ᱜᱮ ᱵᱮᱥ ᱜᱮ᱾ ᱟᱨ ᱟᱯᱮ ᱥᱮᱫ ᱜᱮ ᱪᱟᱵᱟᱭᱮᱱᱟ ᱥᱮ ᱵᱟᱝᱟ, ᱥᱮ ᱦᱮᱱᱟᱜ ᱜᱮᱭᱟ? ᱟᱫᱚ ᱚᱱᱠᱟ ᱢᱟ ᱥᱟᱨᱮᱡ ᱢᱟᱨᱮᱡ ᱦᱟᱺᱰᱤ ᱠᱚᱢᱟ ᱢᱮᱱᱟᱜ ᱜᱮᱭᱟ᱾ ᱟᱨ ᱚᱠᱟ ᱠᱚ ᱥᱮᱱᱛᱟᱨ ᱢᱟᱱᱮ ᱵᱩᱰᱷᱤ ᱠᱚ, ᱵᱷᱤᱰᱤᱭᱳ ᱦᱟᱲᱟᱢ ᱨᱤᱧ ᱠᱚ ᱧᱮᱞ ᱠᱟᱜᱼᱟ, ᱦᱮᱸ᱾ ᱦᱮᱞᱟ᱾ ᱟᱨ ᱛᱮᱦᱮᱧ ᱜᱟᱯᱟ ᱠᱚ ᱥᱚᱨᱦᱟᱭᱚᱜ ᱠᱟᱱᱟ᱾ ᱦᱳᱭ, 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 ᱚᱱᱟ ᱫᱚᱧ ᱵᱟᱰᱟᱭ ᱜᱮᱭᱟ᱾ ᱦᱟᱱᱛᱮ ᱚᱱᱟ ᱥᱟᱺᱜᱤᱧ ᱫᱷᱟᱨᱟ, ᱚᱱᱟ ᱵᱮᱝᱜᱚᱞ ᱦᱟᱱᱟ ᱢᱩᱪᱟᱹᱫ ᱫᱷᱟᱨᱟ, ᱚᱱᱮ ᱚᱱᱛᱮ᱾ ᱩᱱᱠᱩ ᱫᱚ ᱥᱟᱠᱨᱟᱛ ᱚᱠᱟ ᱦᱟᱸᱜ ᱟᱵᱚ ᱱᱚᱛᱮ, ᱚᱱᱛᱮ ᱫᱚ ᱟᱠᱚ ᱫᱚ ᱥᱚᱦᱨᱟᱭ ᱚᱱᱟ ᱫᱚᱠᱚ ᱢᱟᱱᱟᱣᱟ᱾ ᱱᱤᱛᱩ ᱨᱟᱱᱤ ᱠᱚ, ᱦᱳᱭ, ᱦᱳᱭ, ᱦᱳᱭ᱾ ᱩᱱᱠᱩ ᱟᱠᱚ᱾ ᱚᱱᱟ ᱯᱟᱥᱴᱟ᱾ ᱟᱪᱪᱷᱟ, ᱟᱹᱰᱤ ᱟᱹᱰᱤ ᱥᱟᱨᱦᱟᱣ ᱨᱟᱡᱮᱥ ᱠᱩᱢᱟᱨ ᱢᱟᱱᱰᱤ, ᱟᱹᱰᱤ ᱱᱟᱯᱟᱭ ᱥᱚᱸᱰᱮ ᱛᱮᱞᱟ ᱦᱩᱭ ᱟᱠᱟᱱᱟ ᱵᱮᱥ ᱫᱟ ᱦᱤᱞᱤ ᱟᱨ ᱵᱤᱴᱤ, ᱟᱨ ᱛᱟᱞᱟᱨᱮ ᱛᱟᱞᱟᱨᱮ ᱠᱚᱢᱮᱰᱤ ᱵᱷᱤᱰᱤᱭᱳ ᱟᱹᱜᱩᱭ ᱵᱤᱱ ᱦᱚᱸ ᱟᱹᱜᱩ ᱦᱩᱭᱩᱜ ᱠᱟᱱ ᱜᱮᱭᱟ ᱱᱚᱜᱼᱚᱭ ᱦᱟᱸᱜ᱾ ᱟᱪᱪᱷᱟ, ᱥᱳᱱᱟᱨᱟᱢ ᱢᱩᱨᱢᱩ, ᱵᱮᱥ ᱫᱟ ᱟᱹᱰᱤ ᱟᱹᱰᱤ ᱥᱟᱨᱦᱟᱣ᱾ ᱯᱷᱟᱥᱴ ᱠᱩᱠᱞᱤ, ᱮᱠ, ᱠᱩᱲᱤ ᱦᱚᱯᱚᱱᱟᱜ ᱡᱟᱦᱮᱨ ᱜᱟᱲ ᱫᱚ ᱪᱮᱫ ᱠᱟᱱᱟ? ᱠᱩᱲᱤ ᱦᱚᱯᱚᱱᱟᱜ ᱡᱟᱦᱮᱨ ᱜᱟᱲ ᱫᱚ ᱪᱮᱫ ᱠᱟᱱᱟ? ᱟᱹᱰᱤ ᱢᱟᱨᱟᱝ ᱠᱩᱠᱞᱤ ᱱᱚᱣᱟ ᱢᱟ᱾ ᱠᱩᱲᱤ ᱦᱚᱯᱚᱱᱟᱜ ᱡᱟᱦᱮᱨ ᱜᱟᱲ ᱫᱚ ᱪᱮᱫ ᱠᱟᱱᱟ? ᱟᱹᱰᱤ ᱢᱩᱥᱠᱤᱞᱤᱧ ᱵᱩᱡᱷᱟᱹᱣ ᱠᱮᱫᱟ᱾ ᱠᱩᱲᱤ ᱦᱚᱯᱚᱱᱟᱜ ᱡᱟᱦᱮᱨ ᱜᱟᱲ ᱫᱚ ᱪᱮᱫ ᱠᱟᱱᱟ? ᱢᱟᱨᱟᱝ ᱵᱩᱨᱩᱣᱟᱜ ᱯᱩᱨᱟᱹ ᱧᱩᱛᱩᱢ ᱫᱚ ᱪᱮᱫ ᱠᱟᱱᱟ? ᱟᱨ ᱢᱮᱛᱟ ᱠᱚᱢᱮᱰᱤ ᱵᱮᱱᱟᱣ ᱵᱤᱱ, ᱟᱨ ᱢᱤᱫᱴᱟᱝ ᱠᱚᱢᱮᱰᱤ ᱵᱮᱱᱟᱣ ᱵᱤᱱ ᱥᱮ᱾ ᱴᱟᱭᱴᱮᱞ ᱫᱚ ᱦᱩᱭᱩᱜ ᱠᱟᱱᱟ ᱯᱩᱴᱷᱤ ᱦᱟᱹᱠᱩ ᱢᱟᱹᱜᱽᱨᱤ ᱠᱟᱱ, ᱱᱟᱦᱟᱜ ᱵᱟᱹᱦᱩ ᱠᱩᱲᱤ ᱠᱚ ᱰᱟᱹᱝᱨᱤᱜ ᱠᱟᱱ᱾ ᱟᱪᱪᱷᱟ, ᱯᱩᱴᱷᱤ ᱦᱟᱹᱠᱩᱭ ᱢᱟᱹᱜᱽᱨᱤᱜ ᱠᱟᱱ, ᱱᱟᱦᱟᱜ ᱵᱟᱹᱦᱩ ᱠᱩᱲᱤ ᱠᱚ ᱰᱟᱹᱝᱨᱤᱜ ᱠᱟᱱ᱾ ᱵᱷᱤᱞᱮᱡᱽ ᱠᱷᱟᱭᱮᱨᱵᱚᱱᱤ ᱮᱴ ᱵᱚᱱᱚᱜᱚᱲᱟ, ᱡᱷᱟᱲᱠᱷᱚᱸᱰ᱾ ᱱᱚᱝᱠᱟ ᱠᱤᱱ ᱞᱟᱹᱭ ᱠᱮᱜᱼᱟ ᱛᱚ᱾ ᱟᱹᱰᱤ ᱟᱹᱰᱤ ᱥᱟᱨᱦᱟᱣ᱾ ᱦᱳᱭ᱾ ᱛᱚ ᱴᱷᱤᱠ ᱜᱮᱭᱟ ᱦᱟᱸᱜ, ᱧᱮᱞ ᱦᱩᱭᱩᱜᱼᱟ᱾ ᱵᱮᱱᱟᱣ ᱦᱩᱭᱩᱜᱼᱟ ᱦᱟᱸᱜ, ᱚᱠᱛᱚ ᱠᱚ ᱧᱟᱢ ᱠᱟᱛᱮᱫ᱾ ᱟᱹᱰᱤ ᱵᱷᱟᱹᱜᱤ ᱴᱟᱭᱴᱮᱞ ᱵᱤᱱ ᱮᱢ ᱠᱟᱜᱼᱟ᱾ ᱟᱨ ᱡᱟᱦᱟᱸ ᱱᱚᱰᱮ ᱦᱟᱸᱜ ᱠᱩᱠᱞᱤ ᱵᱤᱱ ᱫᱚᱦᱚ ᱠᱟᱜᱼᱟ, ᱚᱱᱟ ᱨᱮᱱᱟᱜ ᱛᱮᱞᱟ ᱢᱟ ᱦᱟᱸᱜ ᱟᱹᱞᱤᱧ ᱵᱟᱹᱞᱤᱧ ᱵᱟᱲᱟᱭᱟ᱾ ᱡᱩᱫᱤ ᱦᱟᱸᱜ ᱚᱠᱚᱭ ᱠᱚ ᱛᱮᱞᱟ ᱫᱟᱲᱮᱭᱟᱜ ᱠᱷᱟᱱ ᱦᱟᱸᱜ ᱠᱚ ᱛᱮᱞᱟᱭᱟ, ᱡᱟᱦᱟᱸ ᱞᱮᱠᱟ ᱞᱤᱧ ᱞᱟᱹᱭ ᱥᱚᱫᱚᱨ ᱠᱮᱜᱼᱟ᱾ ᱟᱪᱪᱷᱟ, ᱥᱩᱨᱚᱡᱽ ᱦᱟᱸᱥᱫᱟ, ᱵᱟᱦᱟᱫᱩᱨ ᱫᱟᱫᱟ ᱟᱨ ᱨᱟᱱᱩ ᱦᱤᱞᱤ ᱵᱤᱴᱤ ᱥᱟᱶ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱥᱚᱸᱰᱮ ᱠᱚᱢᱮᱱᱴ ᱨᱮᱱᱟᱜ ᱛᱮᱞᱟ ᱵᱤᱱ ᱯᱟᱲᱦᱟᱣ ᱫᱚ ᱠᱚᱢᱮᱰᱤ ᱞᱮᱠᱟᱜᱮ ᱵᱩᱡᱷᱟᱹᱜ ᱠᱟᱱᱟ᱾ ᱤᱧ ᱜᱮ ᱡᱷᱟᱲᱠᱷᱚᱸᱰ ᱫᱤᱥᱚᱢ ᱫᱷᱟᱲᱵᱷᱩᱢᱜᱚᱲ ᱡᱟᱯᱟᱜ ᱥᱚᱨᱚᱜ ᱜᱷᱩᱴᱩ ᱟᱨᱦᱚᱸ᱾ ᱚᱱᱟ ᱫᱷᱟᱲᱵᱷᱩᱢᱜᱚᱲ ᱡᱟᱯᱟᱜ ᱟᱨᱦᱚᱸ ᱥᱚᱨᱚᱜ ᱜᱷᱩᱴᱩ, ᱚᱱᱮ ᱡᱮ ᱥᱚᱨᱚᱜ ᱜᱷᱩᱴᱩ᱾ ᱚ ᱦᱚᱸ, ᱟᱪᱪᱷᱟ, ᱟᱪᱪᱷᱟ᱾ ᱥᱚᱨᱚᱜ ᱥᱮᱨᱢᱟ? ᱦᱮᱸ, ᱦᱮᱸ᱾ ᱥᱚᱨᱚᱜ ᱜᱷᱩᱴᱩ ᱟᱨᱦᱚᱸ, ᱥᱚᱨᱚᱜ ᱜᱷᱩᱴᱩ ᱠᱷᱚᱱ ᱜᱮᱠᱤᱱ ᱞᱟᱹᱭ ᱠᱮᱜᱼᱟ ᱟᱨᱦᱚᱸ᱾ ᱟᱹᱰᱤ ᱟᱹᱰᱤ ᱥᱟᱨᱦᱟᱣ᱾ ᱫᱷᱟᱲᱵᱷᱩᱢᱜᱚᱲ ᱡᱟᱯᱟᱜ᱾ ᱦᱮᱸ᱾ ᱴᱷᱤᱠ ᱜᱮᱭᱟ᱾ ᱟᱹᱰᱤ ᱟᱹᱰᱤ ᱥᱟᱨᱦᱟᱣ᱾ ᱱᱚᱨᱚᱠ ᱜᱷᱩᱴᱩ ᱠᱚ ᱢᱮᱱᱟᱜᱼᱟ ᱥᱮ ᱵᱟᱝᱟ? ᱟᱯᱮ ᱥᱚᱨᱚᱜ ᱜᱷᱩᱴᱩ ᱥᱩᱨ ᱨᱮ ᱱᱚᱨᱚᱠ ᱜᱷᱩᱴᱩ ᱟᱹᱛᱩ ᱢᱮᱱᱟᱜᱼᱟ ᱥᱮ ᱵᱟᱝᱟ? ᱠᱚᱢᱮᱱᱴ ᱠᱟᱛᱮᱫ ᱯᱮ ᱵᱟᱲᱟᱭ ᱦᱚᱪᱚ ᱞᱤᱧᱟ᱾ ᱟᱪᱪᱷᱟ, ᱦᱮᱸ᱾ ᱮᱢ ᱟᱨ ᱥᱚᱨᱠᱟᱨ, ᱡᱚᱦᱟᱨ ᱜᱮ᱾ ᱨᱟᱹᱛᱩ ᱢᱩᱨᱢᱩ, ᱟᱹᱰᱤ ᱢᱚᱡᱽ᱾ ᱟᱪᱪᱷᱟ, ᱨᱮᱸᱜᱮᱡ ᱠᱚᱲᱟ ᱟᱨᱦᱚᱸ ᱠᱤᱱ ᱞᱟᱹᱭ ᱠᱮᱜᱼᱟ, ᱥᱟᱨ, ᱤᱧ ᱟᱹᱵᱤᱱ ᱥᱟᱶ ᱰᱮᱱᱥ ᱥᱮ ᱵᱷᱳᱡᱽᱯᱩᱨᱤ ᱚᱯᱮᱨᱟ ᱢᱮᱞᱳᱰᱤ ᱨᱮ ᱵᱷᱟᱛᱟᱜᱨᱟᱢ ᱠᱷᱚᱱᱤᱧ ᱞᱟᱹᱭᱮᱜᱼᱟ, ᱯᱞᱤᱡᱽ ᱵᱟᱦᱟᱫᱩᱨ ᱫᱟ ᱨᱤᱯᱞᱟᱭ ᱢᱮ᱾ ᱵᱷᱳᱡᱽᱯᱩᱨᱤ ᱰᱮᱱᱥ ᱥᱮ ᱢᱟᱱᱮ ᱵᱷᱳᱡᱽᱯᱩᱨᱤ ᱚᱯᱮᱨᱟ ᱢᱮᱞᱳᱰᱤ, ᱵᱷᱳᱡᱽᱯᱩᱨᱤ ᱢᱟᱱᱮ ᱵᱟᱹᱧ ᱵᱩᱡᱷᱟᱹᱣ ᱞᱮᱜᱼᱟ ᱡᱮ ᱟᱹᱞᱤᱧ ᱥᱟᱞᱟᱜ ᱰᱮᱱᱥ ᱥᱟᱱᱟᱭᱮᱫ ᱠᱤᱱᱟ ᱵᱷᱳᱡᱽᱯᱩᱨᱤ ᱥᱮᱨᱮᱧ ᱨᱮ ᱥᱮ ᱵᱷᱳᱡᱽᱯᱩᱨᱤ ᱢᱮᱞᱳᱰᱤ ᱚᱨᱠᱮᱥᱴᱨᱟ ᱨᱮ ᱟᱹᱠᱤᱱ ᱠᱤᱱ ᱮᱱᱮᱡᱟ, ᱥᱮ ᱵᱷᱳᱡᱽᱯᱩᱨᱤ ᱨᱮ ᱟᱹᱞᱤᱧ ᱞᱤᱧ ᱰᱮᱱᱥᱟ, ᱥᱮ ᱢᱮᱥᱟ ᱠᱟᱛᱮᱫ ᱵᱚᱱ ᱰᱮᱱᱥᱟ, ᱥᱮ ᱧᱮᱧᱮᱞ ᱵᱚᱱ ᱪᱟᱞᱟᱜᱼᱟ ᱵᱷᱳᱡᱽᱯᱩᱨᱤ ᱢᱟᱱᱮ ᱢᱮᱞᱳᱰᱤ ᱧᱮᱧᱮᱞ ᱵᱚᱱ ᱥᱮᱱᱚᱜᱼᱟ ᱢᱮᱥᱟ ᱠᱟᱛᱮᱫ, ᱚᱠᱟ ᱦᱚᱸ ᱵᱟᱹᱧ ᱵᱩᱡᱷᱟᱹᱣ ᱞᱮᱜᱼᱟ᱾ ᱥᱟᱨ, ᱤᱧ ᱟᱹᱵᱤᱱᱤᱡ ᱥᱟᱛ ᱰᱮᱱᱥᱚᱨ ᱵᱷᱳᱡᱽᱯᱩᱨᱤ ᱚᱯᱮᱨᱟ ᱢᱮᱞᱳᱰᱤ ᱵᱟᱹᱧ ᱵᱩᱡᱷᱟᱹᱣ ᱞᱮᱜᱼᱟ, ᱡᱟᱦᱟᱸ ᱜᱚᱫ ᱟᱠᱟᱱ ᱜᱮ, ᱡᱟᱭᱦᱳᱠ᱾ ᱚᱯᱮᱨᱟ ᱡᱟᱛᱨᱟ ᱯᱟᱨᱴᱤ ᱵᱟᱝ? ᱚᱯᱮᱨᱟ ᱡᱟᱛᱨᱟ ᱯᱟᱨᱴᱤ ᱪᱮᱫ ᱛᱟᱨ ᱦᱟᱸᱜ ᱞᱟᱹᱭ ᱥᱟᱱᱟᱭᱮᱫ ᱠᱤᱱᱟ᱾ ᱡᱮ ᱟᱹᱰᱤ ᱟᱹᱰᱤ ᱥᱟᱨᱦᱟᱣ, ᱵᱟᱴᱟᱜᱨᱟᱢ ᱠᱷᱚᱱ ᱠᱤᱱ ᱞᱟᱹᱭᱮᱜᱼᱟ, ᱨᱮᱸᱜᱮᱡ ᱠᱚᱲᱟ, ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱮᱱᱮᱡᱟᱵᱚᱱ, ᱥᱟᱶᱛᱮ ᱵᱚᱱ ᱮᱱᱮᱡᱟ, ᱵᱷᱳᱡᱽᱯᱩᱨᱤ ᱥᱮᱨᱮᱧ ᱨᱮᱦᱚᱸ ᱵᱚᱱ ᱮᱱᱮᱡᱟ, ᱵᱷᱳᱡᱽᱯᱩᱨᱤ ᱚᱨᱠᱮᱥᱴᱨᱟ ᱦᱚᱸᱵᱚᱱ ᱧᱮᱧᱮᱞ ᱵᱚᱱ ᱥᱮᱱᱚᱜᱼᱟ᱾ ᱡᱚᱛᱚᱣᱟᱜ ᱨᱮᱜᱮ᱾ ᱞᱟᱢᱨᱟᱭ ᱢᱩᱨᱢᱩ ᱱᱚᱰᱮ, ᱵᱟᱦᱟᱫᱩᱨ ᱫᱟ, ᱩᱲᱤᱭᱟᱹ ᱛᱮ ᱢᱤᱫᱴᱟᱝ ᱠᱚᱢᱮᱰᱤ ᱵᱷᱤᱰᱤᱭᱳ ᱟᱹᱜᱩᱭ ᱵᱤᱱ, ᱤᱧ ᱜᱮ ᱞᱟᱢᱨᱟᱭ ᱢᱩᱨᱢᱩ, ᱛᱟᱢᱤᱞᱱᱟᱰᱩ ᱠᱷᱚᱱᱤᱧ ᱞᱟᱹᱭᱮᱫᱼᱟ᱾ ᱩᱲᱤᱭᱟᱹ ᱛᱮ ᱠᱚᱢᱮᱰᱤ ᱵᱷᱤᱰᱤᱭᱳ ᱟᱹᱜᱩ ᱫᱚᱞᱤᱧ ᱟᱹᱜᱩᱭᱟ, ᱠᱤᱱᱛᱩ ᱱᱚᱣᱟ ᱪᱮᱱᱮᱞ ᱨᱮᱫᱚ ᱵᱟᱹᱞᱤᱧ ᱟᱲᱟᱜᱟ᱾ ᱚᱱᱟ ᱵᱟᱠᱷᱨᱟ ᱢᱟ ᱢᱤᱫᱴᱟᱝ ᱩᱲᱤᱭᱟᱹ ᱛᱮ ᱢᱤᱫᱴᱟᱝ ᱞᱤᱧ ᱪᱮᱱᱮᱞ ᱠᱟᱜᱼᱟ, ᱚᱱᱟ ᱨᱮᱦᱚᱸ 24,000 ᱜᱟᱱ ᱥᱟᱵᱥᱠᱨᱟᱭᱵᱟᱨ ᱢᱮᱱᱟᱜ ᱠᱚᱣᱟ᱾ ᱚᱱᱮ ᱚᱱᱟ ᱨᱮᱞᱤᱧ ᱟᱲᱟᱜᱟ ᱩᱲᱤᱭᱟᱹ ᱛᱮ᱾ ᱧᱮᱞᱮᱫᱼᱟ ᱞᱤᱧ, ᱚᱠᱛᱚ ᱠᱚ ᱦᱟᱸᱜ ᱧᱟᱢᱮᱱ ᱠᱷᱟᱱ ᱢᱟ ᱚᱱᱟ ᱦᱟᱸᱜ ᱵᱮᱱᱟᱣ ᱵᱟᱠᱷᱨᱟ ᱯᱞᱟᱱ ᱠᱚᱢᱟ ᱢᱮᱱᱟᱜ ᱜᱮ᱾ ᱟᱪᱪᱷᱟ, thanks ᱵᱮᱥ ᱫᱟ᱾ ᱨᱟᱱᱚ ᱦᱤᱞᱤ, ᱡᱚᱥᱩ ᱢᱟᱱᱰᱤ, ᱟᱹᱰᱤ ᱟᱹᱰᱤ ᱥᱟᱨᱦᱟᱣ᱾ ᱥᱚᱧᱡᱤᱛ ᱢᱟᱱᱰᱤ, ᱫᱟᱫᱟ, ᱨᱟᱱᱚ ᱦᱤᱞᱤᱭᱟᱜ ᱞᱟᱸᱫᱟ ᱛᱟᱭ ᱟᱹᱰᱤ ᱪᱚᱨᱚᱠ᱾ ᱤᱥ, ᱟᱹᱰᱤ ᱪᱚᱨᱚᱠ ᱨᱟᱱᱚ ᱦᱤᱞᱤᱭᱟᱜ ᱞᱟᱸᱫᱟ᱾ ᱟᱪᱪᱷᱟ, ᱱᱩᱭ ᱫᱚ ᱵᱮᱴᱨᱤ ᱰᱟᱣᱩᱱ ᱮᱱ ᱛᱟᱭᱟ᱾ ᱰᱟᱣᱩᱱ ᱮᱱᱟ ᱪᱮᱫ? ᱢᱟᱥᱮ, ᱢᱟᱥᱮ, ᱵᱟᱹᱭ ᱵᱟᱹᱭ ᱛᱮ᱾ ᱰᱟᱣᱩᱱ᱾ ᱰᱟᱣᱩᱱ ᱯᱚᱴᱚᱢ ᱠᱟᱭ ᱢᱮ᱾ ᱥᱟᱸᱜᱮ ᱥᱟᱝ ᱰᱟᱣᱩᱱ᱾ ᱱᱩᱭ ᱫᱚᱱ ᱵᱟᱲᱟᱭᱮᱫ ᱛᱟᱦᱮᱸᱜ ᱟᱭ᱾ ᱟᱫᱚ ᱩᱱᱤ ᱦᱟᱸᱜ ᱦᱩᱨᱤᱭᱟᱭ ᱥᱮ, ᱚᱱᱟ ᱠᱷᱟᱹᱛᱤᱨ ᱞᱤᱧ ᱯᱚᱴᱚᱢ ᱞᱮᱫᱮᱭᱟ᱾ ᱱᱩᱭ ᱦᱩᱨᱤᱭᱟᱭ ᱦᱟᱸᱜ, ᱠᱤᱱᱛᱩ ᱰᱟᱣᱩᱱ ᱩᱛᱟᱹᱨᱮᱱ ᱛᱟᱭᱟ ᱵᱮᱴᱨᱤ᱾ ᱟᱪᱪᱷᱟ, ᱛᱟᱦᱮᱱᱟ᱾ ᱟᱨ ᱞᱚᱜᱚᱱ ᱞᱚᱜᱚᱱ ᱟᱹᱰᱤᱜᱟᱱ ᱠᱚᱢᱮᱱᱴ ᱦᱮᱱᱟᱜ ᱟᱠᱟᱫ᱾ ᱜᱟᱹᱞᱩ ᱢᱩᱨᱢᱩ ᱫᱟᱫᱟ ᱡᱚᱦᱟᱨ ᱜᱮ, ᱥᱮᱴᱮᱨ ᱞᱮᱱᱟ, ᱚᱱᱟᱛᱮ ᱵᱟᱹᱧ ᱧᱟᱯᱟᱢ ᱞᱮᱱᱟ ᱟᱹᱵᱤᱱ ᱥᱟᱞᱟᱜ᱾ ᱵᱟᱹᱧ ᱥᱮᱴᱮᱨ ᱞᱮᱱᱟ, ᱵᱟᱹᱧ ᱧᱟᱯᱟᱢ ᱞᱮᱱᱟ ᱟᱹᱵᱤᱱ ᱥᱟᱞᱟᱜ, ᱯᱷᱳᱱ ᱛᱮ ᱞᱤᱧ ᱠᱟᱛᱷᱟ ᱞᱮᱱᱟ, ᱵᱟᱹᱧ ᱥᱮᱴᱮᱨ ᱞᱮᱱᱟ᱾ ᱟᱪᱪᱷᱟ, ᱰᱤᱯᱤ ᱠᱚ ᱮᱱᱟ, ᱚᱱᱟᱛᱮ ᱤᱧ ᱜᱮ ᱜᱟᱹᱞᱩ ᱢᱩᱨᱢᱩ, ᱩᱫᱽᱲᱟᱹ ᱫᱟᱫᱟ ᱨᱮ ᱦᱮᱰᱩ ᱡᱚᱦᱟᱨ᱾ ᱩᱫᱽᱲᱟᱹ ᱠᱷᱚᱱ ᱠᱤᱱ ᱞᱟᱹᱭᱮᱜᱼᱟ ᱜᱟᱹᱞᱩ ᱢᱩᱨᱢᱩ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱵᱟᱹᱠᱤᱱ ᱧᱟᱯᱟᱢ ᱞᱮᱱᱟ᱾ ᱟᱞᱚᱵᱤᱱ ᱫᱩᱠᱚᱜᱼᱟ᱾ ᱟᱞᱚᱵᱤᱱ ᱫᱩᱠᱚᱜᱼᱟ, ᱟᱨᱦᱚᱸ ᱧᱮᱯᱮᱞ ᱦᱩᱭᱩᱜ ᱜᱮᱭᱟ᱾ ᱢᱟᱫᱚ ᱦᱟᱸᱥᱫᱟ ᱵᱮᱥ ᱫᱟ ᱟᱨ ᱦᱤᱞᱤ ᱠᱚᱢᱮᱰᱤ ᱵᱷᱤᱰᱤᱭᱳ ᱵᱮᱱᱟᱣ ᱵᱤᱱ ᱤᱧ ᱯᱟᱥᱴᱟ ᱢᱤᱫᱴᱮᱱ ᱨᱮᱦᱚᱸ᱾ ᱤᱧ ᱜᱮ ᱢᱟᱫᱚ ᱦᱟᱸᱥᱫᱟ, ᱟᱹᱛᱩ ᱞᱳᱣᱟᱲᱤ ᱛᱤᱨᱤᱝ ᱵᱞᱚᱠ ᱠᱷᱚᱱ᱾ ᱟᱪᱪᱷᱟ, ᱟᱹᱛᱩ ᱞᱳᱣᱟᱲᱤ ᱛᱤᱨᱤᱝ ᱵᱞᱚᱠ ᱠᱷᱚᱱ ᱠᱤᱱ ᱞᱟᱹᱭᱮᱜᱼᱟ, ᱵᱷᱚᱸᱡᱽ ᱫᱤᱥᱚᱢ ᱛᱤᱨᱤᱝ ᱵᱞᱚᱠ ᱠᱷᱚᱱ᱾ ᱟᱹᱰᱤ ᱟᱹᱰᱤ ᱥᱟᱨᱦᱟᱣ᱾ ᱟᱹᱫᱤᱢ ᱠᱷᱮᱨᱣᱟᱲ ᱨᱩᱥᱤᱠᱟ ᱵᱟᱦᱟᱫᱩᱨ ᱫᱟ, ᱯᱷᱩᱴᱵᱚᱞ ᱨᱮ ᱥᱟᱹᱫᱷᱩ ᱢᱟᱨᱰᱤ ᱛᱩᱞᱩᱡ ᱢᱤᱫᱴᱟᱝ ᱠᱩᱠᱞᱤ ᱨᱚᱯᱚᱲ ᱵᱷᱤᱰᱤᱭᱳ ᱟᱹᱜᱩᱭ ᱵᱤᱱ, ᱳᱭᱮᱥᱴ ᱵᱮᱝᱜᱚᱞ᱾ ᱠᱩᱠᱞᱤ ᱨᱚᱯᱚᱲ ᱵᱷᱤᱰᱤᱭᱳ ᱥᱟᱹᱫᱷᱩ ᱢᱟᱨᱰᱤ ᱛᱩᱞᱩᱡ, ᱟᱹᱞᱤᱧ ᱢᱟ ᱵᱟᱹᱞᱤᱧ ᱧᱮᱯᱮᱞ ᱟᱠᱟᱱᱟ ᱩᱱᱠᱤᱱ ᱥᱟᱞᱟᱜ᱾ ᱟᱫᱚ ᱵᱟᱹᱞᱤᱧ ᱵᱟᱲᱟᱭᱟ ᱦᱟᱸᱜ ᱟᱹᱠᱤᱱᱟᱜ ᱚᱲᱟᱜ ᱚᱠᱟᱨᱮ, ᱚᱱᱟ ᱦᱚᱸ ᱦᱟᱸᱜ ᱵᱟᱹᱞᱤᱧ ᱵᱟᱲᱟᱭᱟ᱾ ᱟᱫᱚ ᱯᱷᱩᱴᱵᱚᱞ, ᱟᱹᱞᱤᱧ ᱦᱚᱸ ᱯᱷᱩᱴᱵᱚᱞ ᱡᱟᱹᱥᱛᱤ ᱵᱟᱹᱞᱤᱧ ᱪᱟᱞᱟᱜ ᱜᱮᱭᱟ ᱧᱮᱞ ᱠᱚᱦᱚᱸ᱾ ᱟᱫᱚ ᱱᱚᱜᱼᱚ ᱱᱚᱣᱟ ᱤᱱᱴᱟᱨᱱᱮᱥᱱᱟᱞ ᱢᱮᱪ ᱠᱚᱫᱚ ᱴᱤᱵᱷᱤ ᱠᱚᱨᱮ ᱞᱤᱧ ᱧᱮᱞ ᱜᱮᱭᱟ, ᱱᱚᱝᱠᱟ ᱥᱟᱢᱟᱝ ᱥᱚᱫᱚᱨ ᱫᱚ ᱵᱟᱹᱞᱤᱧ ᱪᱟᱞᱟᱜ ᱜᱮᱭᱟ᱾ ᱟᱨ ᱱᱚᱣᱟ ᱥᱩᱴᱤᱝ ᱠᱚ ᱛᱟᱦᱮᱱ ᱜᱮᱭᱟ ᱥᱮ, ᱟᱫᱚ ᱞᱟᱥᱴ ᱞᱟᱥᱴ ᱞᱤᱧ ᱪᱟᱞᱟᱜ ᱜᱮᱭᱟ᱾ ᱡᱟᱦᱟᱸ ᱠᱚᱨᱮ ᱱᱚᱣᱟ ᱟᱞᱮ ᱥᱩᱨ ᱠᱚᱨᱮ ᱦᱚᱸᱠᱚ ᱟᱹᱜᱩ ᱵᱟᱲᱟ ᱠᱟᱫᱮ ᱜᱮᱭᱟ ᱥᱟᱹᱫᱷᱩ ᱢᱟᱨᱰᱤ, ᱵᱟᱹᱧ ᱪᱟᱞᱟᱣ ᱟᱠᱟᱱᱟ ᱤᱧ ᱫᱚ᱾ ᱟᱨ ᱫᱮᱠᱷᱤ ᱧᱮᱯᱮᱞ ᱦᱩᱭᱩᱜ ᱠᱷᱟᱱ ᱦᱟᱸᱜ ᱠᱩᱠᱞᱤ ᱨᱚᱯᱚᱲ ᱟᱹᱜᱩ ᱦᱩᱭᱩᱜᱼᱟ᱾ ᱦᱳᱭ, ᱱᱤᱦᱟᱹᱛᱤ᱾ ᱱᱤᱦᱟᱹᱛᱤ᱾ ᱫᱩᱞᱟᱹᱲ ᱜᱟᱛᱮ ᱚᱯᱷᱤᱥᱤᱭᱟᱞ, ᱚᱠᱟ ᱫᱚ ᱥᱟᱹᱨᱤ ᱫᱩᱞᱟᱹᱲ ᱟᱨ ᱚᱠᱟ ᱫᱚ ᱠᱷᱟᱹᱞᱤ ᱫᱩᱞᱟᱹᱲ ᱠᱚ ᱢᱮᱛᱟᱜ, ᱞᱟᱹᱭ ᱵᱤᱱ, ᱨᱟᱭᱨᱚᱝᱯᱩᱨ ᱠᱷᱚᱱ᱾ ᱟᱪᱪᱷᱟ, ᱫᱩᱞᱟᱹᱲ ᱜᱟᱛᱮ᱾ ᱤᱧ ᱜᱮ ᱦᱟᱸᱜ ᱮ ᱠᱩᱞᱤ ᱧᱚᱜ ᱠᱟᱫᱤᱧᱟᱭ, ᱚᱠᱟ ᱫᱚ ᱥᱟᱹᱨᱤ ᱫᱩᱞᱟᱹᱲ, ᱚᱠᱟ ᱫᱚ ᱠᱷᱟᱹᱞᱤ ᱫᱩᱞᱟᱹᱲ? ᱱᱚᱝᱠᱟᱱᱟᱜ ᱫᱚ ᱯᱷᱮᱥᱵᱩᱠ ᱨᱮ ᱢᱤᱫᱴᱟᱝ ᱯᱳᱥᱴ ᱤᱧ ᱟᱲᱟᱜ ᱞᱮᱜᱼᱟ, ᱟᱯᱮ ᱞᱟᱹᱭ ᱛᱟᱵᱚᱱ ᱯᱮ, ᱥᱟᱹᱨᱤ ᱫᱩᱞᱟᱹᱲ ᱥᱮ ᱠᱷᱟᱹᱞᱤ ᱫᱩᱞᱟᱹᱲ? ᱟᱫᱚ ᱤᱧ ᱜᱮ ᱦᱟᱸᱜ ᱩᱞᱴᱟᱹ, ᱚᱠᱟ ᱫᱚ ᱥᱟᱹᱨᱤ ᱫᱩᱞᱟᱹᱲ, ᱚᱠᱟ ᱫᱚ ᱠᱷᱟᱹᱞᱤ ᱫᱩᱞᱟᱹᱲ? ᱥᱟᱹᱨᱤ ᱫᱩᱞᱟᱹᱲ ᱤᱧᱟᱹᱜ ᱢᱚᱱᱮ ᱨᱮᱫᱚ, ᱢᱟᱱᱮ, ᱢᱮᱫ ᱡᱟᱹᱯᱤᱫ ᱟᱛᱮ ᱚᱠᱟᱢ ᱫᱩᱞᱟᱹᱲᱮᱜᱼᱟ, ᱚᱱᱮ ᱚᱱᱟ ᱫᱚ ᱥᱟᱹᱨᱤ ᱫᱩᱞᱟᱹᱲ ᱠᱚ᱾ ᱢᱮᱫ ᱡᱟᱹᱯᱤᱫ ᱢᱮᱱ ᱫᱚ ᱫᱷᱚᱱ ᱵᱟᱢ ᱧᱮᱞᱮᱫ ᱛᱟᱭᱟ, ᱥᱚᱢᱯᱚᱛᱤ ᱵᱟᱢ ᱧᱮᱞᱮᱫ ᱛᱟᱭᱟ, ᱥᱮ ᱵᱟᱝᱟ? ᱟᱨ ᱟᱡ ᱢᱚᱱᱮ ᱮᱢ ᱠᱟᱛᱮ ᱮᱢ ᱫᱩᱞᱟᱹᱲ ᱠᱟᱫᱮᱭᱟ, ᱵᱟᱭ ᱪᱚᱨᱚᱠ ᱨᱮᱦᱚᱸᱭ ᱴᱷᱤᱠ ᱜᱮᱭᱟ, ᱥᱮ ᱵᱟᱝᱟ? ᱡᱩᱫᱤ ᱦᱚᱸ ᱟᱵᱷᱨᱮᱡᱽ ᱜᱮᱭᱟᱭ ᱠᱤ ᱵᱟᱭ ᱪᱚᱨᱚᱠᱟᱭ, ᱮᱱᱛᱮ ᱨᱮᱦᱚᱸᱢ ᱫᱩᱞᱟᱹᱲ ᱠᱟᱫᱮᱭᱟ, ᱛᱚᱵᱮ ᱫᱚ ᱚᱱᱟ ᱫᱚ ᱦᱟᱸᱜ ᱢᱤᱫ ᱥᱮᱱ ᱛᱮ ᱥᱟᱹᱨᱤ ᱫᱩᱞᱟᱹᱲ᱾ ᱢᱤᱫᱴᱟᱝ ᱯᱷᱮᱥᱵᱩᱠ ᱨᱤᱧ ᱧᱮᱞ ᱞᱮᱜᱼᱟ, ᱩᱱᱤ ᱥᱟᱱᱛᱟᱲᱟᱜ ᱜᱮ ᱪᱮᱫ ᱪᱚᱝ ᱢᱤᱫᱴᱟᱝ, ᱩᱱᱤ ᱫᱚ ᱵᱤᱠᱚᱲᱟᱝᱜᱚ ᱴᱟᱭᱤᱯ ᱜᱮᱭᱟᱭ ᱩᱱᱤ ᱠᱚᱲᱟ ᱫᱚ᱾ ᱟᱨ ᱵᱚᱭᱚᱥ ᱧᱚᱜ ᱜᱮᱭᱟᱭ, ᱦᱟᱲᱟᱢ ᱦᱟᱲᱟᱢᱮ ᱧᱮᱞᱚᱜ ᱠᱟᱱᱟᱭ, ᱵᱤᱠᱚᱲᱟᱝᱜᱚ, ᱢᱟᱱᱮ ᱯᱟᱜᱽᱞᱟ ᱢᱮᱱᱴᱟᱞ ᱴᱟᱭᱤᱯ ᱦᱚᱸᱭ ᱵᱩᱡᱷᱟᱹᱜ ᱠᱟᱱ ᱜᱮᱭᱟ᱾ ᱩᱱᱤ ᱥᱟᱞᱟᱜ ᱢᱤᱫᱴᱟᱝ ᱠᱷᱩᱵ ᱪᱚᱨᱚᱠ ᱠᱩᱲᱤ᱾ ᱟᱪᱪᱷᱟ, ᱥᱮᱵᱟ ᱫᱮᱵᱟᱭ ᱠᱟᱱ ᱫᱚ᱾ ᱥᱮᱵᱟ ᱫᱮᱵᱟ ᱫᱚ ᱵᱟᱝᱟ, ᱥᱮᱵᱟ ᱫᱮᱵᱟ ᱫᱚ ᱛᱟᱭᱚᱢ ᱠᱟᱛᱷᱟ, ᱚᱱᱮ ᱵᱟᱯᱞᱟ ᱡᱚᱠᱷᱟᱜᱟᱜ ᱥᱤᱱ᱾ ᱫᱩᱲᱩᱵ ᱟᱠᱟᱱᱟ ᱠᱤᱱ, ᱵᱮᱵᱷᱟᱨ ᱠᱚᱠᱚ ᱮᱢᱟ ᱠᱤᱱ ᱠᱟᱱᱟ, ᱚᱱᱮ ᱚᱱᱠᱟᱱᱟᱜ ᱥᱤᱱ, ᱢᱟᱱᱮ ᱢᱤᱫᱴᱟᱝ ᱧᱮᱞ ᱠᱮᱜᱼᱟᱹᱧ᱾ ᱚᱱᱮ ᱚᱱᱟ ᱫᱚ ᱠᱩᱲᱤᱭᱟᱜ ᱥᱟᱹᱨᱤ ᱫᱩᱞᱟᱹᱲ ᱵᱚᱱ ᱢᱮᱛᱟᱜᱼᱟ, ᱠᱩᱲᱤᱭᱟᱜ ᱥᱟᱹᱨᱤ ᱫᱩᱞᱟᱹᱲ᱾ ᱩᱱᱤ ᱪᱮᱫ ᱦᱚᱸ ᱵᱟᱭ ᱵᱟᱪᱷᱟᱣ ᱠᱟᱜᱼᱟᱭ, ᱩᱱᱤ ᱪᱮᱫ ᱛᱟᱨ ᱦᱟᱸᱜ ᱮ ᱵᱷᱟᱹᱵᱤ ᱠᱟᱜᱼᱟᱭ ᱢᱤᱫᱴᱟᱝ, ᱚᱱᱟ ᱵᱷᱟᱹᱵᱤ ᱠᱟᱛᱮᱫ ᱦᱟᱸᱜ ᱩᱱᱤ ᱥᱟᱞᱟᱜ ᱥᱟᱹᱜᱟᱹᱭ ᱡᱚᱲᱟᱣ ᱠᱟᱜᱼᱟᱭ, ᱚᱱᱟ ᱫᱩᱞᱟᱹᱲ ᱫᱚ ᱥᱟᱹᱨᱤ ᱫᱩᱞᱟᱹᱲ ᱵᱚᱱ ᱢᱮᱛᱟᱜᱼᱟ᱾ ᱟᱨ ᱠᱷᱟᱹᱞᱤ ᱫᱩᱞᱟᱹᱲ ᱢᱟ ᱦᱟᱸᱜ ᱯᱮᱨᱮᱡ ᱟᱠᱟᱱᱟ ᱜᱚᱴᱟ ᱜᱮ ᱱᱤᱛ ᱢᱟ᱾ ᱦᱚᱦᱚᱣᱟᱫᱮᱭᱟᱢ, ᱰᱮᱴᱤᱝ ᱠᱮᱜᱼᱟᱢ, ᱪᱟᱴᱤᱝ ᱠᱮᱜᱼᱟᱢ, ᱴᱟᱴᱠᱟ ᱜᱮᱢ ᱫᱟᱹᱲ ᱵᱟᱹᱜᱤᱭᱟᱫᱮᱭᱟ ᱟᱛᱨᱟ ᱦᱚᱨ ᱨᱮ᱾ ᱠᱷᱟᱹᱞᱤ ᱫᱩᱞᱟᱹᱲ ᱨᱮᱱᱟᱜ ᱰᱮᱯᱷᱤᱱᱮᱥᱚᱱ ᱫᱚ ᱟᱹᱰᱤ ᱜᱟᱱ ᱦᱮᱱᱟᱜ ᱠᱟᱜᱼᱟ, ᱚᱱᱟ ᱫᱚ ᱞᱟᱹᱭ ᱵᱟᱝ ᱦᱩᱭᱩᱜᱼᱟ᱾ ᱟᱪᱪᱷᱟ, ᱢᱩᱨᱢᱩ ᱵᱟᱹᱵᱩ ᱵᱟᱦᱟᱫᱩᱨ ᱫᱟᱫᱟ, ᱜᱟᱹᱲᱤ ᱟᱥᱮᱱ ᱫᱚᱢ ᱪᱟᱞᱟᱣ ᱞᱮᱱᱟ ᱥᱮ ᱵᱟᱝ ᱜᱮ ᱞᱟᱹᱭ ᱢᱮ, ᱟᱨ ᱳᱭᱮᱥᱴ ᱵᱮᱝᱜᱚᱞ ᱵᱚᱰᱟᱢᱟᱨᱟ ᱟᱹᱛᱩ ᱠᱷᱚᱱ ᱠᱤᱱ ᱞᱟᱹᱭ ᱠᱮᱜᱼᱟ᱾ ᱵᱟᱹᱵᱤᱱ ᱧᱮᱞ ᱠᱟᱜᱼᱟ ᱵᱷᱤᱰᱤᱭᱳ ᱟᱫᱚ? ᱵᱟᱝᱟ, ᱟᱫᱚ ᱱᱚᱣᱟ ᱡᱟᱦᱟᱸ ᱛᱤᱥ ᱞᱟᱝ, ᱚ, ᱟᱪᱪᱷᱟ, ᱟᱪᱪᱷᱟ᱾ ᱯᱟᱞᱮ ᱩᱱ ᱡᱚᱠᱷᱟᱜ ᱵᱟᱹᱠᱤᱱ ᱧᱮᱞ ᱠᱟᱜ ᱠᱷᱟᱱ ᱫᱚ᱾ ᱟᱫᱚ ᱦᱟᱸᱜ ᱥᱟᱠᱨᱟᱛ ᱢᱟᱲᱟᱝ ᱨᱮ ᱡᱩᱫᱤ ᱠᱤᱱ ᱠᱚᱢᱮᱱᱴ ᱠᱟᱜᱼᱟ, ᱥᱟᱠᱨᱟᱛ ᱫᱚᱥᱟᱨ ᱦᱟᱸᱜ ᱟᱞᱮ ᱜᱟᱹᱲᱤ ᱟᱥᱮᱱ, ᱤᱱᱟᱹ ᱯᱚᱨᱮ ᱦᱟᱸᱜ ᱡᱩᱫᱤ ᱵᱟᱹᱠᱤᱱ ᱧᱮᱞ ᱠᱟᱜᱼᱟ, ᱩᱱ ᱡᱚᱠᱷᱚᱱ ᱠᱚᱢᱮᱱᱴ ᱢᱟ ᱪᱟᱵᱟ ᱟᱠᱟᱱᱟ, ᱱᱤᱛ ᱛᱮᱫᱚ ᱠᱤᱱ ᱧᱮᱞ ᱠᱟᱜᱼᱟ ᱦᱟᱸᱜ᱾ ᱠᱤᱱᱛᱩ ᱱᱚᱣᱟ ᱚᱞ ᱯᱚᱨᱮ ᱠᱤᱱ ᱧᱮᱞ ᱠᱟᱜᱼᱟ, ᱦᱩᱭ ᱫᱟᱲᱮᱭᱟᱜᱼᱟ ᱵᱷᱤᱰᱤᱭᱳ ᱤᱱᱟᱹ ᱯᱚᱨᱮ ᱟᱲᱟᱜ ᱦᱩᱭ ᱟᱠᱟᱱᱟ᱾ ᱦᱳᱭ, ᱵᱟᱰᱟᱭ ᱠᱟᱜ ᱜᱮᱭᱟᱵᱤᱱ ᱱᱤᱛ ᱛᱮᱢᱟ ᱦᱟᱸᱜ, ᱦᱳᱭ᱾ ᱵᱷᱤᱰᱤᱭᱳ ᱞᱤᱧ ᱟᱲᱟᱜ ᱠᱟᱜᱼᱟ, ᱵᱷᱟᱹᱜᱤ ᱯᱮ ᱧᱮᱞ ᱠᱟᱜᱼᱟ, ᱟᱹᱰᱤ ᱨᱮᱥᱯᱚᱱᱥ 50,000 ᱪᱮᱛᱟᱱ ᱨᱮᱯᱮ ᱧᱮᱞ ᱠᱟᱜᱼᱟ, ᱟᱹᱰᱤ ᱵᱷᱟᱹᱜᱤ᱾ ᱡᱤᱵᱤ ᱵᱟᱹᱵᱩ ᱚᱯᱷᱤᱥᱤᱭᱟᱞ, ᱫᱟᱫᱟ, ᱤᱧ ᱢᱟ ᱥᱟᱠᱚᱢ ᱨᱮᱭᱟᱜ ᱯᱮᱭᱟ ᱜᱟᱨ, ᱢᱟᱹᱡᱷᱤ ᱠᱚ, ᱢᱚᱬᱮ ᱠᱚ ᱟᱨ ᱟᱥᱟᱢᱤ ᱠᱚᱣᱟᱜ ᱥᱟᱹᱠᱷᱤ ᱜᱟᱨ ᱢᱮᱱᱛᱤᱧ ᱵᱟᱰᱟᱭᱟ᱾ ᱱᱚᱣᱟ ᱫᱚ ᱥᱟᱹᱨᱤ ᱪᱮ ᱠᱷᱟᱹᱞᱤ? ᱯᱷᱨᱚᱢ ᱠᱮᱣᱡᱷᱚᱨ, ᱥᱚᱦᱚᱨᱯᱟᱲᱟ ᱵᱞᱚᱠ, ᱜᱩᱫᱷᱤᱱᱟᱹᱲᱤ ᱠᱷᱚᱱ᱾ ᱜᱩᱫᱷᱤᱱᱟᱹᱲᱤ ᱠᱷᱚᱱ ᱠᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ᱾ ᱟᱫᱚ ᱦᱳᱭ, ᱚᱱᱠᱟ ᱜᱮ ᱦᱟᱸᱜ, ᱚᱱᱟ ᱜᱮ ᱦᱟᱸᱜ ᱠᱚ ᱠᱚᱢᱮᱱᱴ ᱵᱟᱲᱟ ᱠᱟᱜᱼᱟ᱾ ᱟᱨ ᱚᱱᱟ ᱜᱮ ᱦᱟᱸᱜ ᱠᱚᱢᱚᱱ ᱛᱟᱦᱮᱱ ᱠᱟᱱᱟ, ᱢᱟᱹᱡᱷᱤᱭᱟᱜ ᱠᱟᱛᱷᱟ ᱦᱚᱸ ᱠᱚᱢᱚᱱ ᱛᱟᱦᱮᱱ ᱠᱟᱱᱟ᱾ ᱚᱱᱟ ᱫᱚ ᱦᱟᱸᱜ ᱚᱱᱠᱟ ᱫᱷᱟᱨᱟ ᱜᱮ᱾ ᱟᱨ ᱢᱤᱫᱴᱟᱝ ᱦᱟᱱᱟ ᱫᱷᱟᱣ ᱞᱟᱹᱭ ᱦᱩᱭ ᱞᱮᱱ ᱫᱚ, ᱚᱱᱮ ᱚᱱᱟ ᱠᱚᱜᱮ ᱦᱟᱸᱜ ᱚᱠᱟ ᱞᱮᱠᱟ ᱵᱚᱱ ᱵᱟᱰᱟᱭ ᱠᱷᱟᱱ ᱫᱚ ᱠᱚᱢᱮᱱᱴ ᱱᱤᱛ ᱫᱷᱟᱹᱵᱤᱡ ᱢᱟ ᱦᱟᱸᱜ ᱟᱹᱣᱨᱤ ᱞᱤᱧ ᱯᱟᱲᱦᱟᱣ ᱛᱤᱭᱳᱜᱟ᱾ 6-7 ᱮᱯᱤᱥᱳᱰ᱾ ᱟᱪᱪᱷᱟ, ᱛᱚᱜᱨᱟᱢ ᱥᱚᱢᱵᱟᱫ, ᱵᱮᱥ ᱜᱚᱢᱠᱮ ᱡᱚᱦᱟᱨ ᱥᱟᱠᱨᱟᱛ ᱜᱮ᱾ ᱵᱤᱴᱤ ᱢᱮᱥᱟ ᱠᱟᱛᱮ ᱜᱟᱹᱲᱤ ᱟᱥᱮᱱ ᱠᱚᱢᱮᱰᱤ ᱟᱹᱜᱩᱭ ᱵᱤᱱ ᱥᱮ᱾ ᱵᱤᱴᱤ ᱢᱮᱥᱟ ᱠᱟᱛᱮ, ᱵᱤᱴᱤ ᱯᱟᱸᱡᱟᱭᱮᱫ ᱞᱮ ᱛᱟᱦᱮᱸᱫᱼᱟ, ᱵᱟᱹᱞᱤᱧ ᱤᱫᱤ ᱞᱮᱫᱮᱭᱟ᱾ ᱟᱞᱮ ᱢᱟ ᱜᱚᱴᱟ ᱞᱮ ᱫᱟᱬᱟᱭᱟ ᱥᱮ, ᱚᱱᱟ ᱦᱩᱭᱩᱜ ᱠᱟᱱᱟ ᱠᱟᱛᱷᱟ᱾ ᱥᱣᱟᱜ ᱵᱮᱴᱟ ᱵᱟᱵᱩ ᱦᱮᱢᱵᱨᱚᱢ, ᱟᱪᱪᱷᱟ, ᱵᱟᱦᱟᱫᱩᱨ ᱫᱟ, ᱟᱹᱵᱤᱱ ᱫᱚ ᱟᱨ ᱛᱤᱱᱟᱹᱜ ᱵᱤᱱ ᱜᱤᱫᱽᱨᱟᱹ ᱠᱚᱣᱟ ᱞᱟᱹᱭ ᱵᱤᱱ, ᱟᱨ ᱜᱤᱫᱽᱨᱟᱹ ᱠᱚ ᱤᱝᱞᱤᱥ ᱛᱮ ᱥᱮ ᱥᱟᱱᱛᱟᱲ ᱛᱮ ᱩᱲᱤᱭᱟᱹ ᱛᱮᱵᱤᱱ ᱯᱟᱲᱦᱟᱣ ᱦᱚᱪᱚ ᱠᱚᱣᱟ? ᱯᱷᱨᱚᱢ ᱛᱟᱢᱤᱞᱱᱟᱰᱩ ᱚᱯᱷᱤᱥ ᱠᱷᱚᱱ᱾ ᱛᱟᱢᱤᱞᱱᱟᱰᱩ ᱚᱯᱷᱤᱥ ᱠᱷᱚᱱ ᱠᱤᱱ ᱞᱟᱹᱭ ᱠᱮᱜᱼᱟ, ᱜᱤᱫᱽᱨᱟᱹ ᱠᱟᱛᱷᱟ ᱠᱤᱱ ᱩᱭᱦᱟᱹᱨ ᱟᱹᱪᱩᱨ ᱠᱮᱜᱼᱟ᱾ ᱜᱤᱫᱽᱨᱟᱹ ᱫᱚ ᱚᱱᱟ ᱫᱚ ᱚᱱᱠᱟ ᱫᱚ ᱯᱞᱟᱱ ᱠᱚᱫᱚ ᱦᱟᱸᱜ, ᱚᱱᱠᱟ ᱠᱚᱫᱚ ᱦᱟᱸᱜ ᱵᱟᱹᱱᱩᱜᱼᱟ᱾ ᱮᱱᱛᱮ ᱨᱮᱦᱚᱸ ᱟᱵᱚ ᱫᱚ ᱦᱟᱸᱜ ᱚᱱᱠᱟ ᱮᱴᱟᱜ ᱠᱚ ᱞᱮᱠᱟ ᱫᱚ ᱜᱟᱸᱰᱟ ᱜᱟᱸᱰᱟ ᱫᱚ ᱦᱟᱸᱜ ᱵᱟᱝᱟ, ᱟᱵᱚ ᱫᱚ ᱞᱤᱢᱤᱴᱮᱰ ᱦᱚᱲ ᱠᱟᱱᱟ ᱵᱚᱱ᱾ ᱚᱱᱟ ᱫᱚ ᱦᱟᱸᱜ ᱯᱞᱟᱱ ᱫᱚ ᱦᱟᱸᱜ ᱚᱱᱠᱟ ᱫᱚ ᱵᱟᱹᱱᱩᱜ ᱠᱟᱜᱼᱟ, ᱚᱠᱛᱚ ᱜᱮ ᱚᱱᱟ ᱫᱚᱭ ᱞᱟᱹᱭᱟ᱾ ᱟᱪᱪᱷᱟ, ᱜᱟᱹᱞᱩ ᱢᱩᱨᱢᱩ, ᱟᱹᱰᱤ ᱫᱩᱠ ᱵᱩᱡᱷᱟᱹᱣᱮᱱᱟ ᱫᱟᱫᱟ, ᱵᱟᱹᱧ ᱧᱟᱯᱟᱢ᱾ ᱦᱚᱸ, ᱴᱷᱤᱠ ᱜᱮᱭᱟ, ᱴᱷᱤᱠ ᱜᱮᱭᱟ, ᱴᱮᱱᱥᱚᱱ ᱟᱞᱚᱵᱤᱱ ᱦᱟᱛᱟᱣᱟ᱾ ᱳᱭᱮᱥᱴ ᱵᱮᱝᱜᱚᱞ ᱠᱷᱚᱱ ᱞᱤᱧ ᱧᱮᱞᱮᱜᱼᱟ ᱢᱤᱥᱴᱟᱨ ᱥᱚᱨᱠᱟᱨ, ᱟᱹᱰᱤ ᱟᱹᱰᱤ ᱥᱟᱨᱦᱟᱣ᱾ ᱥᱤᱝᱨᱟᱭ ᱢᱩᱨᱢᱩ, ᱫᱟᱫᱟ, ᱵᱩᱰᱷᱤ ᱜᱟᱹᱲᱤ ᱟᱥᱮᱱ ᱫᱚ ᱪᱟᱞᱟᱜ ᱠᱟᱱᱟ ᱥᱮ ᱵᱟᱝ? ᱪᱟᱞᱟᱣ ᱦᱩᱭ ᱠᱟᱛᱮ ᱵᱷᱤᱰᱤᱭᱳ ᱞᱤᱧ ᱟᱲᱟᱜ ᱦᱩᱭ ᱠᱟᱜᱼᱟ, ᱧᱮᱞ ᱵᱤᱱ, ᱵᱟᱹᱵᱤᱱ ᱧᱮᱞ ᱠᱟᱜ ᱠᱷᱟᱱ ᱫᱚ, ᱧᱮᱞ ᱠᱟᱜ ᱠᱷᱟᱱ ᱫᱚ ᱟᱹᱰᱤ ᱱᱟᱯᱟᱭ ᱠᱟᱛᱷᱟ᱾ ᱦᱟᱭ ᱫᱟᱫᱟ, ᱠᱚᱥᱟᱯᱷᱩᱲᱤᱭᱟᱹ ᱠᱷᱚᱱ ᱫᱷᱟᱹᱱᱟᱹᱭ ᱥᱚᱨᱮᱱ᱾ ᱥᱤᱵᱞᱟᱞ ᱦᱮᱢᱵᱨᱚᱢ ᱫᱟᱫᱟ ᱟᱨ ᱦᱤᱞᱤ, ᱤᱧᱟᱹᱜ ᱠᱚᱢᱮᱱᱴ ᱯᱟᱲᱦᱟᱣ ᱵᱤᱱ᱾ ᱯᱟᱲᱦᱟᱣ ᱦᱩᱭ ᱠᱮᱜᱼᱟ ᱞᱤᱧ᱾ ᱟᱹᱰᱤ ᱟᱹᱰᱤ ᱥᱟᱨᱦᱟᱣ ᱠᱚᱢᱮᱱᱴ ᱞᱟᱹᱜᱤᱫ ᱛᱮ᱾ ᱠᱚᱢᱮᱱᱴ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱪᱪᱷᱟ, ᱟᱨ ᱱᱟᱥᱮᱱᱟᱜ ᱞᱤᱧ ᱯᱟᱲᱦᱟᱣᱟ, ᱟᱨ ᱢᱤᱫᱴᱟᱝ ᱠᱚᱢᱮᱱᱴ᱾ ᱚᱠᱟ ᱴᱷᱮᱡ ᱵᱚᱱ ᱥᱮᱱᱚᱜᱼᱟ ᱢᱟᱥᱮ? ᱥᱩᱨᱩᱵᱟᱹᱞᱤ, ᱥᱩᱨᱩᱵᱟᱹᱞᱤ ᱨᱮᱵᱚᱱ ᱪᱟᱞᱟᱜᱼᱟ, ᱦᱮᱸ? ᱥᱩᱨᱩᱵᱟᱹᱞᱤ ᱨᱮ ᱠᱚᱢ ᱧᱚᱜ ᱦᱟᱸᱜ ᱯᱟᱞᱮ ᱠᱚᱢᱮᱱᱴ ᱦᱮᱱᱟᱜ ᱠᱟᱜᱼᱟ, ᱟᱨ ᱵᱟᱫ ᱵᱟᱹᱠᱤ ᱨᱮᱫᱚ ᱰᱷᱮᱨ ᱜᱮᱭᱟ ᱠᱚᱢᱮᱱᱴ, ᱟᱫᱚ ᱵᱟᱹᱲᱛᱤ ᱵᱟᱵᱚᱱ ᱪᱟᱞᱟᱜᱼᱟ᱾ ᱱᱚᱴᱤ ᱠᱚᱢᱮᱱᱴ ᱦᱮᱱᱟᱜᱼᱟ, ᱱᱮᱜᱼᱮ ᱱᱤᱭᱟᱹ ᱛᱮᱫ 13 ᱢᱤᱱᱤᱴ ᱪᱮᱛᱟᱱ ᱨᱮ ᱦᱟᱸᱜ ᱦᱩᱭᱮᱱ ᱜᱮᱭᱟ, 15 ᱢᱤᱱᱤᱴ ᱦᱟᱸᱜ ᱥᱮᱴᱮᱨ᱾ ᱱᱟᱭᱤᱥ ᱵᱷᱤᱰᱤᱭᱳ, ᱦᱟᱸᱥᱫᱟ ᱢᱚᱦᱮᱱᱫᱨᱚ ᱯᱨᱮᱡᱮᱱᱴ, ᱱᱟᱭᱤᱥ ᱵᱷᱤᱰᱤᱭᱳ, ᱟᱹᱰᱤ ᱟᱹᱰᱤ ᱥᱟᱨᱦᱟᱣ᱾ ᱠᱤᱥᱠᱩ ᱵᱟᱹᱵᱩ ᱚᱯᱷᱤᱥᱟᱨ, ᱟᱹᱰᱤ ᱡᱟᱜᱟᱥ ᱠᱚᱢᱮᱰᱤ ᱵᱟᱦᱟᱫᱩᱨ ᱫᱟ, ᱟᱹᱰᱤ ᱟᱹᱰᱤ ᱥᱟᱨᱦᱟᱣ᱾ ᱥᱴᱟᱭᱞᱤᱥ ᱟᱨᱤᱭᱟᱱ, ᱟᱹᱰᱤ ᱢᱚᱡᱽ ᱠᱚᱢᱮᱰᱤ ᱵᱟᱦᱟᱫᱩᱨ ᱫᱟ᱾ ᱟᱪᱪᱷᱟ, ᱞᱚᱠᱷᱢᱚᱬ ᱢᱩᱨᱢᱩ, ᱡᱚᱦᱟᱨ ᱜᱮ ᱫᱟᱫᱟ ᱟᱨ ᱦᱤᱞᱤ, ᱤᱧ ᱜᱮ ᱞᱚᱠᱷᱢᱚᱬ ᱢᱩᱨᱢᱩ, ᱩᱲᱤᱥᱥᱟ ᱰᱤᱥᱴᱨᱤᱠᱴ ᱠᱮᱣᱡᱷᱚᱨ᱾ ᱟᱪᱪᱷᱟ, ᱫᱤᱥᱚᱢ ᱠᱷᱚᱱ᱾ ᱟᱹᱵᱤᱱᱟᱜ ᱵᱷᱤᱰᱤᱭᱳ ᱴᱟᱭᱴᱮᱞ ᱡᱟᱦᱟᱸ ᱞᱮᱠᱟ, ᱤᱱᱠᱟᱹ ᱩᱛᱟᱹᱨ ᱜᱮ ᱱᱚᱣᱟ ᱠᱚᱢᱮᱰᱤ ᱵᱷᱤᱰᱤᱭᱳ ᱫᱚ ᱦᱩᱭ ᱟᱠᱟᱱᱟ᱾ ᱥᱩᱨᱩᱵᱟᱹᱞᱤ᱾ ᱤᱱᱠᱟᱹ ᱩᱛᱟᱹᱨ ᱜᱮ, ᱦᱮᱸ, ᱟᱹᱰᱤ ᱟᱹᱰᱤ ᱥᱟᱨᱦᱟᱣ ᱫᱟᱫᱟ, ᱯᱷᱩᱞ ᱥᱟᱯᱳᱨᱴ ᱠᱚᱢᱮᱰᱤ ᱚᱱᱚᱱᱛᱚ ᱦᱮᱢᱵᱨᱚᱢ, ᱟᱹᱰᱤ ᱟᱹᱰᱤ ᱥᱟᱨᱦᱟᱣ᱾ ᱴᱩᱰᱩ ᱵᱟᱹᱵᱩ, ᱵᱟᱦᱟᱫᱩᱨ ᱫᱟ, ᱡᱟᱞᱟ ᱠᱤᱫᱤᱧᱟᱢ ᱟᱞᱵᱚᱢ ᱯᱟᱨᱴ 2 ᱟᱹᱜᱩᱭ ᱵᱤᱱ ᱯᱞᱤᱡ, ᱡᱚᱦᱟᱨ᱾ ᱡᱟᱞᱟ ᱠᱤᱫᱤᱧᱟᱢ ᱢᱟ ᱦᱟᱱᱮ 2-3 ᱥᱮᱨᱢᱟ ᱦᱩᱭᱱᱟ, ᱚᱱᱟ ᱢᱟᱨᱮ ᱪᱟᱵᱟᱭᱮᱱᱟ᱾ ᱟᱪᱪᱷᱟ, ᱴᱷᱤᱠ ᱜᱮᱭᱟ, ᱡᱟᱞᱟ ᱠᱤᱫᱤᱧᱟᱢ ᱯᱟᱨᱴ 2 ᱠᱷᱟᱱ ᱫᱚ ᱟᱫᱚ ᱩᱫᱚᱭ ᱜᱚᱢᱠᱮ ᱛᱟᱹᱠᱤᱱ ᱞᱟᱹᱭ ᱦᱩᱭᱩᱜᱼᱟ, ᱩᱱᱠᱤᱱᱟᱜ ᱞᱤᱨᱤᱠᱥ ᱛᱟᱦᱮᱸ ᱠᱟᱱᱟ᱾ ᱩᱱᱠᱤᱱ ᱜᱮ ᱦᱟᱸᱜ ᱯᱟᱨᱴ 2 ᱚᱞ ᱟᱹᱠᱤᱱ᱾ ᱟᱪᱪᱷᱟ, ᱵᱟᱵᱞᱩ ᱵᱟᱯᱩ ᱯᱚᱨᱤᱢᱚᱞ ᱴᱩᱰᱩ, ᱞᱟᱸᱫᱟ ᱠᱟᱜᱼᱟ ᱠᱤᱱ, ᱟᱹᱰᱤ ᱟᱹᱰᱤ ᱥᱟᱨᱦᱟᱣ᱾ ᱚᱢᱵᱤᱠᱟ ᱢᱟᱱᱰᱤ, wow, nice, super cute, awesome, dangerously perfect video, comedy, like it. ᱚᱢᱵᱤᱠᱟ ᱢᱩᱨᱢᱩ, ᱢᱟᱱᱮ, ᱣᱟᱣ, ᱤᱝᱞᱤᱥ ᱠᱚᱛᱮ ᱪᱮᱫ ᱠᱚᱛᱮ ᱠᱤᱱ ᱚᱞ ᱠᱟᱜᱼᱟ, ᱡᱟᱦᱟᱱᱟᱜ ᱜᱮ ᱦᱟᱸᱜ ᱤᱧ ᱯᱟᱲᱦᱟᱣ ᱤᱫᱤ ᱠᱟᱜᱼᱟ᱾ ᱠᱩᱥᱤ ᱠᱟᱣᱟᱜ ᱠᱤᱱ, ᱡᱟᱦᱳ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱟᱦᱳ, ᱤᱱᱠᱟᱹ ᱜᱮ, ᱱᱚᱣᱟ ᱫᱚ ᱟᱫᱚ ᱵᱟᱵᱚᱱ ᱵᱟᱹᱲᱛᱤᱭᱟ᱾ ᱱᱮ, ᱥᱟᱵ ᱛᱟ, ᱢᱳᱵᱟᱭᱤᱞ ᱠᱟᱹᱴᱤᱡ ᱥᱟᱵ ᱢᱮ᱾ ᱟᱨ ᱱᱚᱝᱠᱟ ᱜᱮ ᱟᱯᱮ ᱫᱩᱞᱟᱹᱲ ᱪᱟᱞ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱚᱱᱟ ᱠᱚᱢᱮᱰᱤ ᱟᱹᱣᱨᱤ ᱯᱮ ᱧᱮᱞᱟ, ᱟᱵᱚ ᱥᱩᱨᱩᱵᱟᱹᱞᱤ ᱠᱚᱢᱮᱰᱤ ᱧᱮᱞ ᱛᱟᱵᱚᱱ ᱯᱮ᱾ ᱢᱚᱡᱟ ᱵᱩᱡᱷᱟᱹᱜ ᱠᱟᱱᱟ᱾ ᱠᱤᱪᱷᱩ ᱜᱟᱱ ᱠᱚ ᱧᱮᱞ ᱠᱟᱜᱼᱟ, ᱟᱹᱰᱤ ᱜᱟᱱ ᱫᱚ ᱦᱟᱸᱜ ᱵᱟᱠᱚ ᱧᱮᱞ ᱠᱟᱜᱼᱟ᱾ ᱠᱟᱛᱷᱟ ᱱᱚᱝᱠᱟᱜ ᱠᱟᱱᱟ, ᱟᱹᱰᱤ ᱜᱟᱱ ᱦᱚᱲ ᱱᱚᱜᱼᱚᱭ ᱨᱤᱥᱮᱱᱴᱞᱤ ᱦᱚᱸ ᱧᱟᱢ ᱛᱩᱞᱩᱡ ᱠᱚ ᱠᱩᱠᱞᱤᱧ ᱠᱟᱱ ᱜᱮᱭᱟ, "ᱜᱚᱢᱠᱮ, ᱱᱮᱛᱟᱨ ᱫᱚ ᱵᱷᱤᱰᱤᱭᱳ ᱵᱟᱹᱵᱤᱱ ᱵᱮᱱᱟᱣᱮᱫᱼᱟ ᱥᱮ ᱪᱮᱫ? ᱟᱞᱮ ᱴᱷᱮᱡ ᱢᱟ ᱵᱟᱝ ᱦᱤᱡᱩᱜ ᱠᱟᱱᱟ᱾" ᱟᱫᱚ ᱚᱱᱟᱜᱮ ᱟᱹᱰᱤ ᱫᱩᱠ ᱨᱮᱱᱟᱜ ᱠᱟᱛᱷᱟ, ᱵᱷᱤᱰᱤᱭᱳ ᱠᱚᱢᱟ ᱵᱮᱱᱟᱣ ᱦᱩᱭᱩᱜ ᱠᱟᱱ ᱜᱮᱭᱟ, ᱵᱟᱝ ᱥᱮᱴᱮᱨᱚᱜ ᱠᱟᱱᱟ᱾ ᱚᱱᱟ ᱢᱟ ᱟᱹᱞᱤᱧᱟᱜ ᱠᱟᱛᱷᱟ ᱵᱟᱝ ᱠᱟᱱᱟ, ᱚᱱᱟ ᱢᱟ ᱤᱭᱩᱴᱩᱵᱟᱜ ᱠᱟᱹᱢᱤ ᱦᱚᱨᱟ᱾ ᱢᱤᱢᱤᱫᱴᱟᱝ ᱵᱷᱤᱰᱤᱭᱳ ᱫᱟᱹᱲᱤᱜ ᱠᱷᱟᱱ ᱥᱚᱠᱛᱚᱭ ᱫᱟᱹᱲᱤᱜᱼᱟ, ᱢᱤᱢᱤᱫᱴᱟᱝ ᱵᱷᱤᱰᱤᱭᱳ ᱵᱟᱭ ᱫᱟᱹᱲᱤᱜ ᱠᱷᱟᱱ ᱫᱚ ᱟᱛᱨᱟ ᱨᱮ ᱟᱠᱚᱴᱚᱜ ᱠᱟᱱᱟ᱾ ᱠᱟᱛᱷᱟ ᱫᱚ ᱦᱩᱭᱩᱜ ᱠᱟᱱᱟ, ᱦᱚᱲ ᱫᱚ, ᱧᱮᱧᱮᱞ ᱦᱚᱲ ᱫᱚ ᱛᱟᱺᱜᱤ ᱨᱮ ᱢᱮᱱᱟᱜ ᱠᱚᱣᱟ᱾ ᱤᱭᱩᱴᱩᱵᱮ ᱵᱷᱮᱡᱟ ᱟᱠᱚᱣᱟᱭ ᱛᱚᱵᱮ ᱛᱚᱠᱚ ᱧᱮᱞᱟ᱾ ᱡᱟᱦᱟᱸ ᱞᱮᱠᱟ ᱢᱟᱱᱮ ᱚᱱᱮ ᱚᱱᱟ ᱥᱟᱠᱨᱟᱛ, ᱜᱷᱳᱞᱮ ᱢᱟᱞᱮ ᱨᱮᱜᱮ ᱥᱟᱠᱨᱟᱛ ᱦᱟᱭᱵᱨᱤᱰ ᱥᱩᱠᱨᱤ ᱡᱤᱞ ᱚᱱᱟ ᱢᱤᱫᱴᱟᱝ ᱞᱤᱧ ᱟᱲᱟᱜ ᱞᱮᱜᱼᱟ, ᱵᱷᱟᱹᱜᱤ ᱠᱚ ᱧᱮᱞ ᱞᱮᱜᱼᱟ, ᱵᱷᱟᱹᱜᱤ ᱨᱮᱥᱯᱚᱱᱥ, ᱵᱷᱟᱹᱜᱤ ᱨᱮ 50,000 ᱪᱮᱛᱟᱱ ᱨᱮ ᱟᱹᱰᱤ ᱵᱷᱟᱹᱜᱤ ᱠᱚ ᱨᱮᱥᱯᱚᱱᱥ ᱞᱮᱜᱼᱟ᱾ ᱤᱱᱟᱹ ᱯᱚᱨᱮ ᱚᱱᱠᱟ ᱜᱮ ᱛᱤᱱᱟᱹᱜ ᱜᱟᱱ ᱠᱚᱢᱮᱰᱤ ᱛᱟᱞᱟ ᱛᱟᱞᱟ ᱨᱮᱞᱤᱧ ᱟᱲᱟᱜ ᱞᱮᱜᱼᱟ, ᱚᱱᱟ ᱠᱚ ᱵᱷᱟᱹᱜᱤ ᱠᱚ ᱧᱮᱞ ᱠᱟᱜᱼᱟ᱾ ᱟᱨ ᱢᱤᱢᱤᱫᱴᱟᱝ ᱫᱚ ᱵᱟᱝ ᱥᱮᱴᱮᱨ ᱟᱠᱚ ᱠᱟᱱᱟ, ᱵᱮᱱᱟᱣ ᱢᱟ ᱦᱩᱭᱩᱜ ᱠᱟᱱ ᱜᱮᱭᱟ᱾ ᱵᱟᱝ ᱥᱮᱴᱮᱨ ᱟᱯᱮ ᱠᱟᱱᱟ, ᱟᱨ ᱤᱭᱟᱹ ᱠᱟᱛᱮ ᱥᱟᱨᱪ ᱠᱟᱛᱮ ᱨᱮᱦᱚᱸ ᱧᱮᱞ ᱥᱟᱨᱪ ᱠᱟᱛᱮ ᱧᱮᱞ ᱯᱮ, ᱡᱩᱫᱤ ᱵᱟᱝ ᱥᱮᱴᱮᱨᱚᱜ ᱠᱟᱱᱟ ᱥᱟᱨᱪ ᱠᱟᱛᱮ ᱧᱮᱞ ᱛᱟᱵᱚᱱ ᱯᱮ᱾ ᱟᱨ ᱤᱧ ᱦᱟᱸᱜ ᱠᱟᱹᱴᱤᱡ ᱤᱧ ᱯᱷᱨᱤ ᱵᱟᱲᱟ ᱞᱮᱱᱠᱷᱟᱱ ᱜᱮ 21 ᱛᱟᱹᱨᱤᱠᱷ ᱦᱟᱸᱜ ᱮᱠᱡᱟᱢ ᱠᱚ ᱪᱟᱵᱟ ᱯᱚᱨᱮ ᱟᱫᱚ ᱟᱨᱦᱚᱸ ᱵᱷᱟᱹᱜᱤ ᱧᱚᱜ ᱠᱟᱹᱢᱤ ᱦᱩᱭᱩᱜᱼᱟ ᱢᱮᱱᱛᱮ ᱟᱥᱟ ᱢᱮᱱᱟᱜᱼᱟ᱾ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱜᱮ, ᱦᱮᱸ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾